ᱱᱚᱣᱟ ᱵᱷᱤᱰᱤᱭᱳ ᱫᱚ ᱧᱮᱞ ᱡᱚᱝ ᱟᱨ ᱞᱟᱸᱫᱟ ᱡᱚᱝ ᱞᱟᱹᱜᱤᱫ ᱜᱮ ᱠᱟᱱᱟ᱾ ᱟᱨ ᱡᱩᱫᱤ ᱡᱟᱦᱟᱸᱭ ᱯᱟᱨᱥᱚᱱᱟᱞᱤ ᱦᱟᱛᱟᱣᱮᱫᱼᱟ, ᱮᱱᱠᱷᱟᱱ ᱫᱚ ᱦᱟᱛᱟᱣ ᱫᱟᱲᱮᱭᱟᱜᱼᱟᱭ ᱱᱤᱡᱚ ᱨᱤᱥᱠ ᱨᱮ᱾ ᱵᱟᱦᱟ ᱨᱮᱭᱟᱜ ᱯᱨᱳᱜᱨᱟᱢ ᱦᱮᱡ ᱮᱱᱟ᱾ ᱱᱚᱣᱟ ᱦᱤᱞᱳᱜ ᱫᱚ ᱱᱚᱰᱮ ᱠᱚ ᱵᱟᱦᱟᱜ ᱠᱟᱱᱟ, ᱱᱚᱰᱮ ᱠᱚ ᱵᱟᱦᱟᱜ ᱠᱟᱱᱟ᱾ ᱢᱟᱱᱮ ᱵᱟᱦᱟ ᱥᱮᱴᱮᱨ ᱮᱱᱟ᱾ ᱟᱨ ᱳ ᱵᱟᱵᱟ, ᱳ ᱱᱳ, ᱤᱧ ᱢᱟ ᱱᱩᱱᱟᱹᱜ ᱢᱚᱴᱟ ᱜᱮ ᱧᱮᱞᱚᱜ ᱠᱟᱱ ᱫᱚ᱾ ᱢᱟᱥᱮ, ᱡᱚᱦᱟ ᱠᱚ ᱚᱱᱟ ᱯᱷᱩᱞᱟᱹᱣ ᱪᱟᱵᱟ ᱟᱠᱟᱱᱟ᱾ ᱱᱚᱰᱮ ᱦᱚᱸ ᱩᱱᱟᱹᱜ ᱢᱚᱴᱟ ᱜᱮ ᱧᱮᱞᱚᱜ ᱠᱟᱱᱟ᱾ ᱱᱤᱛᱚᱝ ᱫᱚ ᱪᱮᱫ ᱞᱮᱠᱟ ᱪᱮᱦᱨᱟ ᱧᱮᱞᱚᱜ ᱤᱧ ᱫᱚ ᱵᱟᱦᱟ ᱨᱮᱫᱚ, ᱢᱟᱥᱮ? ᱟᱨ ᱵᱟᱦᱟ ᱨᱮ ᱱᱤᱛᱚᱝ ᱩᱱᱟᱹᱜ ᱠᱚᱢ ᱥᱚᱢᱚᱭ ᱵᱟᱹᱠᱤ ᱦᱮᱱᱟᱜᱼᱟ᱾ ᱰᱟᱭᱮᱴᱤᱝ ᱦᱩᱭᱩᱜᱼᱟ, ᱮᱠᱥᱟᱨᱥᱟᱭᱤᱡᱽ ᱦᱩᱭᱩᱜᱼᱟ, ᱵᱟᱝᱠᱷᱟᱱ ᱛᱮᱦᱮᱧ ᱠᱷᱚᱱ ᱜᱮ ᱮᱦᱚᱵᱟᱹᱧ᱾ ᱪᱚᱞᱚ, ᱛᱮᱦᱮᱧ ᱠᱷᱚᱱ ᱜᱮ ᱮᱦᱚᱵᱟᱹᱧ ᱰᱟᱭᱮᱴᱤᱝ᱾ ᱫᱚ ᱩᱱᱟᱹᱜ ᱞᱟᱸᱜᱟ ᱪᱟᱵᱟᱭᱮᱱᱟ᱾ ᱟᱨ ᱰᱟᱭᱮᱴᱤᱝ ᱫᱚ? ᱤᱧ ᱱᱚᱣᱟ ᱛᱤᱱᱟᱹᱜ ᱥᱤᱵᱤᱞ ᱜᱮ ᱠᱩᱥᱤᱭᱟᱜ ᱟᱹᱧ᱾ ᱪᱷᱟᱰᱟ, ᱟᱥᱮ, ᱤᱧ ᱢᱚᱴᱤ ᱠᱷᱟᱱ, ᱢᱚᱴᱤ ᱚᱠᱚᱭ ᱢᱤᱛᱟᱹᱧ ᱠᱟᱱᱟ? ᱤᱧ ᱫᱚ ᱟᱥᱮ ᱵᱤ ᱵᱚᱦᱚᱛ ᱪᱟᱵᱤ ᱜᱮ, ᱤᱧ ᱫᱚ ᱵᱚᱦᱚᱛ ᱠᱤᱭᱩᱴ ᱜᱮ ᱧᱮᱞᱚᱜ ᱟᱹᱧ ᱱᱚᱝᱠᱟ ᱠᱟᱛᱮ ᱦᱚᱸ᱾ ᱰᱟᱭᱮᱴᱤᱝ ᱨᱮᱭᱟᱜ ᱪᱮᱫ ᱞᱟᱹᱠᱛᱤ? ᱤᱧ ᱫᱚ ᱱᱚᱝᱠᱟ ᱜᱮ, ᱚᱱᱟ ᱫᱩᱞᱟᱹᱲᱤᱧᱟ ᱠᱚ ᱦᱚᱸ, ᱛᱚ ᱰᱟᱭᱮᱴᱤᱝ ᱠᱮᱱᱥᱮᱞ᱾ ᱤᱧ ᱫᱚ ᱠᱩᱨᱠᱩᱨᱮ ᱡᱚᱢᱟᱹᱧ᱾ ᱚᱱᱟ ᱦᱚᱸ ᱵᱟᱦᱟ ᱴᱟᱭᱤᱢ ᱴᱮᱵᱚᱞ ᱢᱟ ᱦᱮᱡ ᱮᱱᱟ ᱠᱤ ᱚᱠᱟ ᱦᱤᱞᱳᱜ ᱫᱚ ᱚᱠᱟ ᱨᱮᱠᱚ ᱵᱟᱦᱟᱜ ᱠᱟᱱᱟ᱾ ᱛᱚ ᱪᱚᱞᱚ, ᱦᱚᱯᱚᱱ ᱢᱟᱹᱭ ᱛᱟᱠᱚᱧ ᱯᱷᱳᱱ ᱟᱠᱚᱣᱟ᱾ ᱟᱹᱰᱤ ᱫᱤᱱ ᱠᱷᱚᱱ ᱠᱚ ᱢᱮᱱᱮᱫ ᱛᱟᱦᱮᱸᱫ ᱠᱤ ᱫᱤᱫᱤ ᱱᱮᱥ ᱫᱚ ᱴᱟᱴᱟ ᱵᱟᱦᱟ ᱧᱮᱞ ᱞᱮ ᱦᱤᱡᱩᱜᱼᱟ᱾ ᱛᱚ ᱴᱷᱤᱠ ᱜᱮᱭᱟ, ᱪᱚᱞᱚ ᱩᱱᱠᱩ ᱯᱷᱳᱱ ᱟᱠᱚᱣᱟᱹᱧ᱾ ᱯᱷᱳᱱ ᱪᱩᱠ᱾ ᱦᱮᱞᱳ, ᱦᱮᱞᱳ, ᱦᱚᱯᱚᱱ ᱢᱟᱹᱭ᱾ ᱦᱮᱸ ᱫᱤᱫᱤ, ᱪᱮᱫ ᱞᱮᱠᱟ ᱦᱮᱱᱟᱜ ᱯᱮᱭᱟ? ᱦᱮᱸ, ᱟᱞᱮ ᱫᱚ ᱵᱮᱥ ᱜᱮ ᱦᱮᱱᱟᱜ ᱞᱮᱭᱟ᱾ ᱦᱚᱸ, ᱟᱞᱮ ᱦᱚᱸ ᱵᱮᱥ ᱜᱮ ᱦᱮᱱᱟᱜ ᱞᱮᱭᱟ᱾ ᱛᱚ ᱤᱧ ᱫᱚ ᱵᱟᱦᱟ ᱱᱮᱣᱛᱟ ᱞᱟᱹᱜᱤᱫ ᱤᱧ ᱯᱷᱳᱱ ᱟᱠᱟᱫ ᱛᱟᱦᱮᱸᱫ᱾ ᱚ, ᱟᱢ ᱫᱚ ᱱᱮᱣᱛᱟ ᱞᱟᱹᱜᱤᱫ ᱮᱢ ᱯᱷᱳᱱ ᱟᱠᱟᱫᱼᱟ, ᱵᱟᱦᱟ ᱱᱮᱣᱛᱟ ᱵᱟᱠᱷᱨᱟ? ᱚ, ᱛᱤᱥ ᱯᱮ ᱵᱟᱦᱟᱜ ᱠᱟᱱᱟ? ᱦᱳᱭ, ᱛᱚ ᱟᱞᱮ ᱫᱚ ᱢᱩᱞᱩᱜ ᱢᱟᱦᱟ ᱨᱮᱞᱮ ᱵᱟᱦᱟᱜ ᱠᱟᱱᱟ ᱪᱮ, ᱛᱚ ᱚᱱᱟ ᱱᱮᱣᱛᱟ ᱞᱟᱹᱜᱤᱫ ᱜᱤᱧ ᱯᱷᱳᱱ ᱟᱠᱟᱫᱼᱟ᱾ ᱛᱚ ᱟᱯᱮ ᱡᱚᱛᱚ ᱦᱚᱲ ᱦᱤᱡᱩᱜ ᱯᱮ ᱱᱟᱦᱟᱜ᱾ ᱴᱷᱤᱠ ᱜᱮᱭᱟ, ᱟᱞᱮ ᱡᱚᱛᱚ ᱦᱚᱲ ᱦᱤᱡᱩᱜ ᱟᱞᱮ ᱱᱤᱭᱟᱹ ᱫᱷᱟᱣ ᱫᱚ᱾ ᱟᱹᱰᱤ ᱫᱤᱱ ᱠᱷᱚᱱ ᱜᱮ ᱢᱮᱱᱮᱫᱼᱟ ᱞᱮ ᱛᱟᱦᱮᱸᱫ ᱠᱤ ᱱᱮᱥ ᱫᱚ ᱴᱟᱴᱟ ᱨᱮᱭᱟᱜ ᱵᱟᱦᱟ ᱵᱚᱱ ᱧᱮᱞᱟ᱾ ᱟᱞᱮ ᱫᱚ ᱡᱚᱛᱚ ᱦᱚᱲ ᱜᱮ ᱱᱟᱦᱟᱜ ᱦᱤᱡᱩᱜ ᱟᱞᱮ᱾ ᱛᱚ ᱟᱪᱪᱷᱟ ᱫᱤᱫᱤ, ᱢᱤᱫᱴᱟᱝ ᱠᱟᱛᱷᱟ ᱟᱸᱡᱚᱢ ᱢᱮ᱾ ᱦᱮᱸ, ᱦᱮᱸ, ᱞᱟᱹᱭ ᱢᱮ, ᱪᱮᱫ ᱠᱟᱛᱷᱟ ᱛᱟᱦᱮᱸ ᱞᱮᱱᱟ? ᱚᱱᱟ ᱟᱢ ᱴᱷᱮᱱ ᱚᱱᱟ ᱦᱟᱹᱨᱭᱟᱹᱲᱟᱜ ᱦᱮᱱᱟᱜᱼᱟ ᱪᱮ ᱪᱩᱲᱤ, ᱦᱟᱹᱨᱭᱟᱹᱲ ᱨᱚᱝᱟᱜ? ᱦᱳᱭ, ᱢᱮᱱᱟᱜ ᱜᱮᱭᱟ᱾ ᱟᱨᱦᱚᱸ ᱫᱤᱫᱤ, ᱚᱱᱟ ᱰᱟᱸᱰᱟ ᱜᱟᱹᱱᱥᱤ ᱛᱟᱦᱮᱸ ᱞᱮᱱᱟ ᱡᱮ, ᱡᱟᱦᱟᱸ ᱟᱢ ᱢᱟᱲᱟᱝ ᱫᱷᱟᱣ ᱦᱚᱨᱚᱜ ᱞᱟᱢ ᱛᱟᱦᱮᱱ ᱦᱟᱱᱟ ᱵᱟᱦᱟ ᱨᱮ? ᱦᱮᱸ, ᱦᱮᱸ, ᱚᱱᱟ ᱦᱚᱸ ᱢᱮᱱᱟᱜ ᱜᱮᱭᱟ᱾ ᱦᱳᱭ, ᱚᱱᱮ ᱚᱱᱟ ᱦᱚᱸ ᱫᱚᱦᱚ ᱠᱟᱜ ᱢᱮ᱾ ᱦᱳᱭ, ᱴᱷᱤᱠ ᱜᱮᱭᱟ, ᱮᱢᱟᱢᱟᱹᱧ ᱦᱟᱸᱜ᱾ ᱟᱨ ᱫᱤᱫᱤ, ᱚᱱᱟ ᱵᱞᱟᱣᱩᱡᱽ, ᱱᱮᱛᱟᱨ ᱫᱚ ᱠᱟᱹᱡ ᱢᱚᱴᱤ ᱧᱚᱜ ᱮᱱᱟᱹᱧ ᱪᱮ, ᱮᱱᱠᱷᱟᱱ ᱚᱱᱟ ᱢᱟᱲᱟᱝ ᱟᱜ ᱵᱞᱟᱣᱩᱡᱽ ᱯᱷᱤᱴ ᱜᱮ ᱵᱟᱹᱧ ᱯᱷᱤᱴᱚᱜ ᱠᱟᱱᱟ᱾ ᱟᱨ ᱤᱧ ᱫᱚ ᱯᱟᱞᱮᱧ ᱢᱮᱱᱟ ᱵᱟᱹᱧ ᱢᱚᱴᱤ ᱟᱠᱟᱱᱟ, ᱮᱱᱠᱷᱟᱱ ᱱᱤᱛᱚᱜ ᱢᱟ ᱢᱚᱴᱤ ᱮᱱᱟᱹᱧ, ᱛᱚ ᱚᱱᱟᱧ ᱴᱨᱟᱭᱮᱫᱼᱟ ᱛᱟᱦᱮᱸᱫ ᱪᱮ, ᱮᱱᱠᱷᱟᱱ ᱫᱚ ᱵᱟᱹᱧ ᱦᱩᱭᱩᱜ ᱠᱟᱱᱟ᱾ ᱛᱚ ᱚᱱᱟ ᱟᱢᱟᱜ ᱵᱞᱟᱣᱩᱡᱽ ᱦᱚᱸ ᱤᱢᱟᱹᱧ ᱢᱮ ᱱᱟᱦᱟᱜ ᱛᱟᱦᱮᱸᱫ᱾ ᱦᱳᱭ, ᱴᱷᱤᱠ ᱜᱮᱭᱟ, ᱚᱱᱟ ᱡᱟᱹᱠᱤᱴ ᱮᱢᱟᱢᱟᱹᱧ ᱱᱟᱦᱟᱜ, ᱮᱢᱟᱢᱟᱹᱧ ᱱᱟᱦᱟᱜ᱾ ᱟᱨ ᱢᱤᱫᱴᱮᱱ ᱞᱟᱥᱴ ᱡᱤᱱᱤᱥ ᱤᱢᱟᱹᱧ ᱢᱮ, ᱚᱱᱟ ᱤᱢᱟᱹᱧ ᱢᱮ᱾ ᱟᱨ ᱪᱮᱫ ᱦᱚᱸ ᱵᱟᱹᱧ ᱠᱟᱹᱢᱤᱭᱟ, ᱪᱮᱫ ᱦᱚᱸ ᱵᱟᱹᱧ ᱠᱟᱹᱢᱤᱭᱟ᱾ ᱦᱮᱸ, ᱞᱟᱹᱭ ᱢᱮ, ᱟᱨ ᱪᱮᱫ ᱠᱟᱛᱷᱟ? ᱚᱱᱟ ᱟᱢ ᱢᱟᱲᱟᱝ ᱥᱮᱨᱢᱟ ᱛᱟᱦᱮᱱ ᱚᱱᱟ ᱜᱚᱰᱟᱰᱤ ᱵᱟᱦᱟ ᱨᱮᱢ ᱦᱚᱨᱚᱜ ᱞᱮᱱᱟ ᱪᱮ ᱛᱟᱦᱮᱸᱫ? ᱚᱱᱟ ᱦᱟᱹᱨᱭᱟᱹᱲ ᱨᱮ ᱯᱤᱝᱠ ᱠᱟᱞᱟᱨ ᱟᱜ ᱵᱚᱨᱰᱟᱨ ᱣᱟᱞᱟ ᱥᱟᱹᱲᱤ᱾ ᱚ, ᱦᱳᱭ, ᱦᱳᱭ, ᱚᱱᱟ ᱦᱚᱨᱚᱜ ᱞᱮᱫ ᱛᱟᱦᱮᱱ ᱚᱱᱟ ᱥᱟᱹᱲᱤ᱾ ᱛᱚ ᱫᱤᱫᱤ, ᱚᱱᱟ ᱥᱟᱹᱲᱤ ᱤᱢᱟᱹᱧ ᱢᱮᱥᱮ, ᱚᱱᱟ ᱥᱟᱹᱲᱤ ᱛᱤᱱᱟᱹᱜ ᱪᱮᱦᱨᱟ ᱛᱟᱢ ᱧᱮᱞᱚᱜ ᱠᱟᱱᱟ ᱛᱟᱦᱮᱸᱫ, ᱱᱮᱥ ᱫᱚ ᱤᱧ ᱤᱢᱟᱹᱧ ᱢᱮᱥᱮ ᱦᱚᱨᱚᱜ ᱢᱮ ᱫᱤᱫᱤ, ᱯᱞᱤᱡᱽ ᱫᱤᱫᱤ᱾ ᱴᱷᱤᱠ ᱜᱮᱭᱟ, ᱚᱱᱟ ᱥᱟᱹᱲᱤ ᱤᱢᱟᱹᱧ ᱢᱮ᱾ Thank you ᱫᱤᱫᱤ, thank you so much. ᱴᱷᱤᱠ ᱜᱮᱭᱟ, ᱟᱞᱮ ᱫᱚ ᱦᱤᱡᱩᱜᱼᱟ ᱱᱟᱦᱟᱜ ᱞᱮ, ᱢᱤᱫ ᱦᱟᱴ ᱢᱟᱲᱟᱝ ᱨᱮᱜᱮ ᱱᱟᱦᱟᱜ ᱥᱮᱴᱮᱨᱚᱜᱼᱟ ᱞᱮ, ᱦᱳᱭ ᱪᱮ? ᱦᱮᱸ, ᱦᱮᱸ, ᱦᱤᱡᱩᱜ ᱯᱮ ᱱᱟᱦᱟᱜ, ᱟᱹᱰᱤ ᱢᱟᱲᱟᱝ ᱨᱮᱜᱮ ᱦᱤᱡᱩᱜ ᱯᱮ ᱱᱟᱦᱟᱜ, ᱡᱚᱛᱚᱣᱟᱜ ᱱᱚᱰᱮ ᱜᱮ ᱥᱟᱡᱟᱣ ᱥᱟᱯᱲᱟᱜ ᱟᱵᱚᱱ ᱱᱟᱦᱟᱜ, ᱤᱱᱟᱹ ᱜᱮ ᱠᱟᱹᱢᱤ ᱛᱟᱦᱮᱸᱭᱮᱱᱟ ᱤᱧᱟᱹᱜ ᱫᱚ᱾ ᱛᱚᱵᱮ, ᱦᱳᱭ, ᱴᱟᱴᱟ, ᱵᱟᱭ᱾ ᱫᱚᱠᱟᱱ ᱵᱟᱹᱵᱩ? ᱡᱚᱦᱟᱨ ᱜᱮ, ᱡᱚᱦᱟᱨ, ᱡᱚᱦᱟᱨ ᱜᱮ, ᱢᱟ ᱫᱩᱲᱩᱵ ᱜᱚᱫᱚᱜ ᱯᱮ᱾ ᱫᱮᱥᱮ ᱵᱟᱦᱟ ᱞᱟᱹᱜᱤᱫ ᱥᱟᱹᱲᱤ ᱫᱮᱠᱷᱟᱣ ᱟᱹᱞᱤᱧ ᱵᱤᱱ, ᱡᱟᱦᱟᱸ ᱵᱟᱦᱟ ᱞᱟᱹᱜᱤᱫ ᱥᱯᱮᱥᱟᱞ ᱦᱮᱡ ᱟᱠᱟᱱᱟ᱾ ᱦᱮᱸ, ᱱᱚᱜᱼᱚ ᱱᱚᱣᱟ ᱥᱟᱹᱲᱤ ᱧᱮᱞ ᱵᱤᱱ, ᱱᱚᱣᱟ ᱱᱟᱣᱟ ᱜᱮ ᱦᱮᱡ ᱟᱠᱟᱱᱟ ᱱᱮᱥ ᱫᱚ, ᱱᱚᱣᱟ ᱵᱟᱦᱟ ᱥᱯᱮᱥᱟᱞ ᱠᱟᱱᱟ, ᱱᱚᱜᱼᱚᱭ ᱧᱮᱞ ᱵᱤᱱ᱾ ᱦᱮᱸ, ᱱᱚᱣᱟ ᱢᱟ ᱟᱹᱰᱤ ᱪᱮᱦᱨᱟ ᱥᱟᱹᱲᱤ ᱠᱟᱱᱟ, ᱟᱹᱰᱤ ᱪᱮᱦᱨᱟ ᱨᱚᱝ ᱦᱚᱸ ᱧᱮᱞᱚᱜ ᱠᱟᱱᱟ, ᱞᱮᱠᱤᱱ ᱱᱚᱣᱟ ᱫᱚ ᱠᱟᱹᱡ ᱯᱷᱤᱠᱟ ᱧᱚᱜ ᱜᱮᱭᱟ, ᱠᱟᱹᱡ ᱵᱮᱥ ᱫᱷᱟᱨᱟ ᱫᱮᱠᱷᱟᱣ ᱞᱤᱧ ᱵᱤᱱ ᱥᱮ᱾ ᱱᱚᱜᱼᱚ ᱱᱟ ᱧᱮᱞ ᱵᱤᱱ, ᱱᱚᱜᱼᱚ ᱱᱚᱣᱟ ᱫᱚ ᱞᱮᱴᱮᱥᱴ ᱰᱤᱡᱟᱭᱤᱱ ᱠᱟᱱᱟ, ᱱᱤᱭᱟᱹ ᱫᱚ ᱵᱟᱦᱟ ᱞᱟᱹᱜᱤᱫ ᱦᱮᱡ ᱟᱠᱟᱱᱟ᱾ ᱱᱚᱣᱟ ᱤᱱᱟᱹᱜ ᱡᱮᱜᱮᱫ ᱜᱮᱭᱟ ᱡᱮ ᱡᱟᱦᱟᱸᱭ ᱜᱮ ᱱᱚᱣᱟ ᱦᱚᱨᱚᱜ ᱧᱮᱞ ᱵᱤᱱᱟ ᱠᱚ ᱥᱮ, ᱩᱱᱠᱤᱱᱟᱜ ᱢᱮᱫ ᱫᱚ ᱩᱰᱟᱹᱣ ᱩᱛᱟᱹᱨᱚᱜᱼᱟ᱾ ᱦᱮᱸ, ᱱᱚᱣᱟ ᱥᱟᱹᱲᱤ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚ ᱱᱚᱣᱟ ᱦᱚᱨᱚᱜ ᱠᱟᱛᱮ ᱫᱚ ᱡᱚᱛᱚ ᱦᱚᱲ ᱤᱧ ᱥᱮᱫ ᱜᱮᱠᱚ ᱠᱚᱭᱚᱜᱟ᱾ ᱩᱱᱟᱹᱜ ᱡᱮᱜᱮᱫ ᱜᱮᱭᱟ ᱱᱚᱣᱟ, ᱪᱮᱫ ᱧᱮᱞᱚᱜ ᱠᱟᱱᱟ ᱥᱮ? ᱛᱚ ᱱᱚᱣᱟ ᱦᱚᱸ ᱜᱚᱱᱚᱝ ᱫᱚ ᱛᱤᱱᱟᱹᱜ? ᱢᱟᱛᱨᱚ 2000 ᱴᱟᱠᱟ ᱫᱟᱢᱟ᱾ ᱪᱮᱫ? ᱱᱚᱣᱟ 2000 ᱴᱟᱠᱟ ᱫᱟᱢᱟ? ᱵᱟᱝᱟ, ᱵᱟᱝᱟ, ᱠᱟᱹᱡ ᱫᱚ ᱠᱚᱢ ᱧᱚᱜ ᱵᱤᱱ᱾ ᱠᱚᱢᱚᱜ ᱜᱮᱭᱟ ᱞᱤᱧ᱾ ᱟᱹᱵᱤᱱ ᱫᱚ ᱟᱹᱞᱤᱧ ᱴᱷᱮᱱ 1950 ᱴᱟᱠᱟ ᱮᱢᱟᱞᱤᱧ ᱵᱤᱱ᱾ ᱵᱟᱝᱟ, ᱵᱟᱝᱟ, ᱠᱚᱢ ᱧᱚᱜ ᱵᱤᱱ ᱥᱮ ᱱᱚᱣᱟ ᱥᱟᱹᱲᱤᱭᱟᱜ ᱫᱟᱢ, ᱩᱱᱟᱹᱜ ᱪᱮᱦᱨᱟ ᱧᱮᱞᱚᱜ ᱠᱟᱱᱟ᱾ ᱵᱟᱝᱟ, ᱱᱤᱭᱟᱹ ᱠᱷᱚᱱ ᱫᱚ ᱵᱟᱹᱞᱤᱧ ᱠᱚᱢ ᱫᱟᱲᱮᱭᱟᱜᱼᱟ᱾ ᱱᱚᱣᱟ ᱫᱚ ᱞᱮᱴᱮᱥᱴ ᱰᱤᱡᱟᱭᱤᱱ ᱠᱟᱱᱟ, ᱱᱮᱥ ᱜᱮ ᱦᱮᱡ ᱟᱠᱟᱱᱟ᱾ ᱱᱚᱣᱟ ᱦᱚᱨᱚᱜ ᱠᱟᱛᱮ ᱪᱮᱫ ᱟᱹᱵᱤᱱ ᱵᱟᱦᱟ ᱵᱚᱸᱜᱟ ᱨᱮ ᱡᱚᱛᱚ ᱠᱷᱚᱱᱟᱜ ᱵᱤᱱ ᱵᱷᱟᱹᱜᱤ ᱵᱤᱱ ᱧᱮᱞᱚᱜᱼᱟ᱾ ᱦᱳᱭ ᱛᱚ, ᱚᱱᱟ ᱢᱟ ᱵᱟᱰᱟᱭ ᱜᱮᱭᱟᱞᱤᱧ, ᱱᱚᱣᱟ ᱥᱟᱹᱲᱤ ᱦᱚᱨᱚᱜ ᱠᱷᱟᱱ ᱡᱚᱛᱚ ᱦᱚᱲ ᱟᱹᱞᱤᱧ ᱜᱮ ᱦᱟᱸᱜ ᱠᱚ ᱠᱚᱭᱚᱜ ᱟᱹᱞᱤᱧᱟ᱾ ᱛᱤᱱᱟᱹᱜ ᱡᱮᱜᱮᱫ ᱟᱨ ᱪᱮᱦᱨᱟ ᱧᱮᱞᱚᱜ ᱠᱟᱱᱟ᱾ ᱥᱟᱹᱨᱤ ᱥᱟᱹᱨᱤ ᱟᱹᱰᱤ ᱱᱟᱯᱟᱭ ᱞᱤᱧ ᱧᱮᱞᱚᱜ ᱱᱚᱣᱟᱛᱮ᱾ ᱠᱚᱢ ᱧᱚᱜ ᱟᱹᱞᱤᱧ ᱵᱤᱱ ᱥᱮ, ᱱᱚᱣᱟ ᱥᱟᱹᱲᱤ ᱜᱮᱞᱤᱧ ᱦᱟᱛᱟᱣᱟ, ᱟᱹᱰᱤ ᱥᱚᱠᱛᱚ ᱞᱤᱧ ᱠᱩᱥᱤᱭᱟᱜᱼᱟ᱾ ᱵᱟᱝᱟ, ᱵᱟᱝᱟ, 2000 ᱫᱚ ᱵᱟᱝᱟ, ᱠᱟᱹᱡ ᱫᱚ ᱠᱚᱢ ᱧᱚᱜ ᱵᱤᱱ᱾ ᱟᱪᱪᱷᱟ, ᱴᱷᱤᱠ ᱜᱮᱭᱟ, ᱢᱟ ᱛᱚᱵᱮ ᱟᱹᱵᱤᱱ ᱱᱚᱣᱟ 1900 ᱴᱟᱠᱟ ᱛᱮ ᱦᱟᱛᱟᱣ ᱵᱤᱱ᱾ ᱪᱚᱞᱚ, 500 ᱛᱮ ᱮᱢᱟᱞᱤᱧ ᱵᱤᱱ᱾ ᱦᱮᱸ, ᱪᱚᱴ ᱪᱟᱸᱫᱚ᱾ ᱦᱟᱭ ᱵᱮᱵᱤ᱾ ᱦᱟᱭ ᱵᱮᱵᱤ, ᱪᱮᱫ ᱮᱢ ᱪᱤᱠᱟᱹᱭᱮᱫ ᱛᱟᱦᱮᱸᱫ? ᱪᱮᱫ ᱦᱚᱸ ᱵᱟᱝᱟ, ᱵᱟᱥ ᱠᱷᱮᱞ ᱠᱟᱹᱱᱟᱹᱧ ᱛᱟᱦᱮᱸᱫ ᱯᱷᱨᱤ ᱯᱷᱟᱭᱟᱨ᱾ ᱚ᱾ ᱞᱟᱹᱭ ᱢᱮ, ᱪᱮᱫ ᱠᱟᱛᱷᱟ? ᱟᱪᱪᱷᱟ ᱵᱮᱵᱤ, ᱵᱟᱰᱟᱭᱟᱢ ᱵᱟᱦᱟ ᱥᱮᱴᱮᱨᱚᱜ ᱠᱟᱱᱟ᱾ ᱦᱚᱸ, ᱵᱟᱦᱟ ᱢᱟ ᱥᱮᱴᱮᱨᱚᱜ ᱠᱟᱱ᱾ ᱤᱧ ᱛᱤᱱᱟᱹᱜ ᱮᱠᱥᱟᱭᱴᱮᱰ ᱜᱤᱧ ᱵᱟᱦᱟ ᱞᱟᱹᱜᱤᱫ᱾ ᱟᱪᱪᱷᱟ, ᱚᱱᱠᱟ ᱠᱟᱛᱷᱟ᱾ ᱟᱪᱪᱷᱟ, ᱟᱸᱡᱚᱢ ᱢᱮ, ᱟᱢ ᱴᱷᱮᱱ ᱚᱱᱟ ᱟᱨᱟᱜᱟᱜ ᱠᱟᱪᱟ ᱦᱮᱱᱟᱜᱼᱟ ᱥᱮ? ᱦᱳᱭ, ᱢᱮᱱᱟᱜᱼᱟ ᱠᱟᱪᱟ᱾ ᱛᱚ ᱤᱧ ᱦᱚᱸ ᱥᱮ ᱚᱱᱠᱟᱱᱟᱜ ᱢᱮᱪᱤᱝ ᱟᱨᱟᱜ ᱥᱟᱹᱲᱤ ᱱᱤᱭᱟᱹ ᱫᱷᱟᱣ ᱠᱤᱨᱤᱧ ᱟᱠᱟᱫ ᱟᱹᱧ᱾ ᱛᱚ ᱱᱤᱭᱟᱹ ᱫᱷᱟᱣ ᱫᱚ ᱤᱧ ᱢᱚᱱᱮᱭᱟᱹᱧ ᱛᱟᱦᱮᱱ ᱢᱮᱪᱤᱝ ᱢᱮᱪᱤᱝ ᱦᱚᱨᱚᱜ ᱟᱞᱟᱝ, ᱯᱷᱳᱴᱳ ᱦᱚᱸ ᱟᱹᱰᱤ ᱪᱮᱦᱨᱟ ᱦᱤᱡᱩᱜᱼᱟ᱾ ᱴᱷᱤᱠ ᱜᱮᱭᱟ ᱛᱚᱵᱮ, ᱚᱱᱟ ᱠᱟᱪᱟ ᱦᱚᱨᱚᱜ ᱠᱟᱛᱮ ᱦᱤᱡᱩᱜ ᱟᱹᱧ᱾ ᱛᱚ ᱟᱢ ᱦᱚᱸ ᱚᱱᱟ ᱟᱨᱟᱜ ᱠᱟᱪᱟ ᱦᱚᱨᱚᱜ ᱢᱮ ᱱᱟᱦᱟᱜ, ᱟᱨ ᱤᱧ ᱦᱚᱸ ᱚᱱᱟ ᱟᱨᱟᱜ ᱥᱟᱹᱲᱤᱧ ᱦᱚᱨᱚᱜᱟ᱾ ᱛᱤᱱᱟᱹᱜ ᱪᱮᱦᱨᱟ ᱞᱟᱝ ᱢᱮᱪᱤᱝ ᱢᱮᱪᱤᱝ ᱢᱮᱱᱟᱜᱼᱟ᱾ ᱦᱳᱭ ᱪᱮ ᱵᱟᱹᱵᱩ, ᱦᱚᱨᱚᱜ ᱢᱮ ᱱᱟᱦᱟᱜ ᱥᱮ᱾ ᱦᱚᱸ, ᱴᱷᱤᱠ ᱜᱮᱭᱟ᱾ ᱵᱟᱱᱟ ᱦᱚᱲ ᱢᱤᱫ ᱜᱮᱞᱟᱝ ᱧᱮᱞᱚᱜᱼᱟ ᱱᱟᱦᱟᱜ, ᱟᱨ ᱟᱹᱰᱤ ᱰᱷᱮᱨ ᱯᱷᱳᱴᱳ ᱞᱟᱝ ᱠᱷᱤᱪᱟᱹᱣᱟ ᱟᱨ ᱤᱱᱥᱴᱟ ᱨᱮ ᱱᱟᱦᱟᱜ ᱞᱟᱝ ᱯᱳᱥᱴᱟ, ᱦᱮᱥᱴᱮᱜ ᱠᱟᱯᱚᱞ ᱜᱳᱞ, ᱦᱮᱸ ᱪᱮ? ᱦᱚᱸ, ᱮᱠᱫᱚᱢ ᱯᱷᱳᱴᱳ ᱞᱟᱝ ᱠᱷᱤᱪᱟᱹᱣᱟ᱾ ᱪᱚᱞᱚ ᱛᱚᱵᱮ, ᱤᱧ ᱫᱚ ᱟᱹᱰᱤ ᱰᱷᱮᱨ ᱥᱟᱯᱲᱟᱣ ᱠᱟᱛᱮᱧ ᱦᱮᱱᱟᱜᱼᱟ, ᱱᱤᱛᱚᱝ ᱫᱚ ᱯᱟᱨᱞᱟᱨ ᱤᱧ ᱪᱟᱞᱟᱜ ᱞᱟᱹᱜᱤᱫ᱾ ᱴᱷᱤᱠ ᱜᱮᱭᱟ, ᱴᱷᱤᱠ ᱜᱮᱭᱟ᱾ ᱛᱟᱭᱱᱚᱢ ᱛᱮᱞᱟᱝ ᱨᱚᱯᱚᱲᱟ, ᱦᱳᱭ ᱪᱮ? ᱢᱟ ᱛᱚᱵᱮ, ᱴᱟᱴᱟ᱾ ᱦᱳᱭ, ᱢᱟ ᱛᱚᱵᱮ᱾ ᱦᱳᱭ, ᱴᱟᱴᱟ᱾ ᱦᱮᱞᱳ ᱯᱟᱨᱞᱟᱨ ᱫᱤᱫᱤ, ᱛᱚ ᱵᱟᱦᱟ ᱦᱤᱡᱩᱜ ᱠᱟᱱᱟ, ᱛᱚ ᱵᱟᱦᱟ ᱞᱟᱹᱜᱤᱫ ᱤᱧ ᱥᱯᱮᱥᱟᱞ ᱫᱷᱟᱨᱟ ᱥᱟᱡᱟᱣ ᱥᱟᱱᱟᱧ ᱠᱟᱱᱟ᱾ ᱛᱚ ᱤᱧ ᱫᱚ ᱟᱭᱵᱨᱳᱥ ᱠᱚᱨᱟᱣ ᱠᱟᱹᱧ ᱢᱮ, ᱟᱨ ᱠᱟᱹᱡ ᱯᱷᱮᱥᱤᱭᱟᱞ ᱦᱚᱸ ᱠᱚᱨᱟᱣ ᱧᱚᱜ ᱠᱟᱹᱧ ᱢᱮ, ᱟᱨ ᱣᱮᱠᱥᱤᱝ ᱦᱚᱸ ᱠᱚᱨᱟᱣ ᱛᱟᱨᱟ ᱠᱟᱹᱧ ᱢᱮ, ᱟᱨ ᱢᱮᱱᱤᱠᱤᱭᱳᱨ, ᱯᱮᱰᱤᱠᱤᱭᱳᱨ, ᱚᱱᱟ ᱦᱚᱸ ᱠᱚᱨᱟᱣ ᱛᱟᱨᱟ ᱠᱟᱹᱧ ᱢᱮ᱾ ᱟᱹᱰᱤ ᱪᱮᱦᱨᱟ ᱯᱷᱮᱥᱤᱭᱟᱞ ᱟᱠᱟᱫᱤᱧᱟ ᱯᱮ᱾ ᱱᱤᱛᱚᱝ ᱫᱚ ᱱᱟᱦᱟᱜ ᱵᱟᱦᱟ ᱨᱮ ᱡᱚᱛᱚ ᱠᱷᱚᱱᱟᱜ ᱪᱮᱦᱨᱟ ᱤᱧ ᱜᱤᱧ ᱧᱮᱞᱚᱜᱼᱟ ᱱᱟᱦᱟᱜ᱾ ᱛᱚ ᱛᱤᱱᱟᱹᱜ ᱦᱩᱭᱱᱟ? ᱳᱠᱮ, ᱱᱚᱜᱼᱚᱭ ᱛᱚᱨᱟ ᱠᱟᱨᱰ, ᱤᱧᱤᱡ ᱵᱟᱹᱵᱩᱣᱟᱜ ᱠᱟᱨᱰ ᱠᱟᱱᱟ᱾ ᱰᱷᱮᱨ ᱟᱞᱚ ᱯᱮ ᱜᱮᱫᱟ ᱱᱟᱦᱟᱜ᱾ ᱴᱮᱞᱟᱨ ᱫᱤᱫᱤ, ᱴᱮᱞᱟᱨ ᱫᱤᱫᱤ᱾ ᱦᱮᱸ, ᱞᱟᱹᱭ ᱵᱤᱱ, ᱪᱮᱫ ᱞᱮᱠᱟ ᱵᱤᱱ ᱦᱮᱡ ᱮᱱᱟ? ᱱᱚᱜᱼᱚᱭ ᱫᱚ ᱞᱩᱜᱽᱲᱤ ᱞᱤᱧ ᱟᱹᱜᱩ ᱟᱠᱟᱫ ᱵᱤᱱᱟ, ᱱᱚᱣᱟ ᱦᱟᱸᱜ ᱡᱟᱠᱮᱴ ᱥᱤᱞᱟᱹᱭ ᱟᱹᱞᱤᱧ ᱵᱤᱱ ᱥᱮ᱾ ᱦᱚᱸ, ᱵᱮᱱᱟᱜ ᱜᱮᱭᱟ, ᱵᱮᱱᱟᱜ ᱜᱮᱭᱟ᱾ ᱢᱟ ᱛᱚᱵᱮ ᱞᱟᱹᱭ ᱵᱤᱱ, ᱪᱮᱫ ᱞᱮᱠᱟᱱᱟᱜ ᱰᱤᱡᱟᱭᱤᱱ ᱵᱤᱱ ᱧᱟᱢ ᱠᱟᱱᱟ? ᱟᱹᱞᱤᱧ ᱡᱟᱦᱟᱸ ᱞᱮᱠᱟ ᱞᱤᱧ ᱢᱮᱛᱟ ᱵᱤᱱᱟ ᱥᱮ, ᱚᱱᱠᱟ ᱦᱤᱥᱟᱹᱵ ᱛᱮᱜᱮ ᱵᱮᱱᱟᱣ ᱟᱹᱞᱤᱧ ᱵᱤᱱ᱾ ᱚᱞ ᱜᱚᱫᱟᱞᱤᱧ ᱦᱟᱯᱮ᱾ ᱦᱟᱸ, ᱴᱷᱤᱠ ᱜᱮ, ᱞᱟᱹᱭ ᱟᱵᱤᱱ ᱠᱟᱱᱟᱞᱤᱧ᱾ ᱧᱮᱞ ᱵᱤᱱ᱾ ᱛᱚ ᱛᱤ ᱫᱚ ᱱᱤᱱᱟᱹᱜ ᱫᱷᱟᱹᱵᱤᱡ ᱛᱟᱦᱮᱱ ᱢᱟ, ᱦᱮᱸ ᱪᱮ? ᱟᱨ ᱦᱚᱴᱚᱜ ᱫᱚ ᱱᱤᱱᱟᱹᱜ ᱤᱱᱠᱟᱹ ᱛᱟᱦᱮᱱ ᱢᱟ᱾ ᱦᱳᱭ, ᱱᱚᱜᱼᱚ ᱱᱚᱝᱠᱟ ᱵᱮᱱᱟᱣ ᱟᱹᱞᱤᱧ ᱵᱤᱱ ᱛᱚᱵᱮ ᱱᱟᱦᱟᱜ᱾ ᱟᱨ ᱠᱟᱹᱡ ᱞᱚᱜᱚᱱ ᱫᱷᱟᱨᱟ ᱵᱮᱱᱟᱣ ᱟᱹᱞᱤᱧ ᱵᱤᱱ, ᱦᱳᱭ ᱪᱮ, ᱵᱟᱦᱟ ᱨᱮᱞᱤᱧ ᱦᱚᱨᱚᱜᱟ ᱱᱟᱦᱟᱜ᱾ ᱡᱟᱦᱟᱸ ᱞᱮᱠᱟ ᱵᱤᱱ ᱢᱮᱱ ᱠᱮᱜᱼᱟ, ᱚᱱᱠᱟ ᱜᱮ ᱵᱮᱱᱟᱣ ᱠᱟᱜᱼᱟ ᱞᱤᱧ ᱛᱚᱵᱮ᱾ ᱴᱷᱤᱠ ᱜᱮᱭᱟ, ᱱᱚᱜᱼᱚᱭ ᱛᱟᱨᱟ ᱯᱟᱹᱨᱪᱤ, ᱢᱤᱫ ᱥᱮᱨᱢᱟ ᱯᱚᱨᱮ ᱦᱤᱡᱩᱜ ᱵᱤᱱ᱾ ᱦᱮᱸ᱾ ᱪᱮᱫ? ᱢᱤᱫ ᱥᱮᱨᱢᱟ ᱯᱚᱨᱮ? ᱦᱳᱭ, ᱪᱤᱠᱟᱹ ᱛᱮᱜᱮ ᱱᱚᱣᱟ ᱡᱟᱦᱟᱸ ᱠᱚ ᱵᱞᱟᱣᱩᱡᱽ ᱠᱚ ᱧᱮᱞᱮᱫᱼᱟ ᱵᱤᱱ ᱪᱮ, ᱱᱚᱣᱟ ᱢᱟ ᱢᱟᱲᱟᱝ ᱥᱮᱨᱢᱟ ᱨᱮᱠᱚ ᱮᱢ ᱟᱠᱟᱫ ᱞᱤᱧᱟ, ᱟᱨ ᱱᱮᱥ ᱡᱟᱦᱟᱸᱭ ᱠᱚ ᱮᱢᱟᱞᱤᱧ ᱠᱟᱱᱟ, ᱩᱱᱠᱩ ᱫᱚ ᱱᱟᱜ ᱠᱟᱞᱚᱢ ᱞᱤᱧ ᱮᱢᱟ ᱠᱚᱣᱟ᱾ ᱤᱱᱟᱹᱜ ᱵᱤᱡᱤ ᱪᱟᱞᱟᱜ ᱠᱟᱱᱟ, ᱩᱵ ᱱᱟᱹᱠᱤᱡ ᱨᱮᱭᱟᱜ ᱥᱚᱢᱚᱭ ᱦᱚᱸ ᱵᱟᱹᱞᱤᱧ ᱧᱟᱢᱮᱫᱼᱟ ᱠᱷᱟᱹᱞᱤ᱾ ᱴᱷᱤᱠ ᱜᱮᱭᱟ ᱛᱚᱵᱮ, ᱢᱟ ᱛᱟᱭᱚᱢ ᱛᱮ ᱦᱤᱡᱩᱜ ᱵᱤᱱ᱾ ᱠᱟᱞᱚᱢ ᱩᱛᱟᱹᱨ? ᱟᱪᱪᱷᱟ, ᱴᱷᱤᱠ ᱜᱮᱭᱟ ᱛᱚᱵᱮ᱾ ᱛᱚ ᱡᱚᱦᱟᱨ ᱜᱮ ᱡᱚᱛᱚ ᱠᱚ, ᱟᱨ ᱪᱮᱫ ᱞᱮᱠᱟ ᱵᱩᱡᱷᱟᱹᱣ ᱠᱮᱜᱼᱟ ᱯᱮ ᱛᱮᱦᱮᱧᱟᱜ ᱵᱷᱤᱰᱤᱭᱳ? ᱛᱚ ᱛᱮᱦᱮᱧᱟᱜ ᱵᱷᱤᱰᱤᱭᱳ ᱤᱧ ᱢᱟᱱᱮ ᱯᱤᱪᱷᱞᱮ ᱵᱟᱨ ᱥᱮᱨᱢᱟ ᱠᱷᱚᱱ ᱴᱨᱟᱭ ᱤᱧ ᱛᱟᱦᱮᱸᱫ ᱠᱤ ᱱᱚᱣᱟ ᱵᱷᱤᱰᱤᱭᱳ ᱵᱮᱱᱟᱣᱟᱹᱧ, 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 ᱵᱟᱠᱤ ᱚᱱᱠᱟ ᱥᱚᱢᱚᱭ ᱜᱮ ᱵᱟᱹᱧ, ᱥᱚᱢᱚᱭ ᱫᱚ ᱵᱟᱝ, ᱦᱤᱢᱢᱚᱛ ᱵᱟᱹᱧ ᱧᱟᱢᱮᱫ ᱛᱟᱦᱮᱸᱫ ᱠᱤ ᱱᱚᱝᱠᱟᱱᱟᱜ ᱵᱷᱤᱰᱤᱭᱳ ᱵᱮᱱᱟᱣᱟᱹᱧ, ᱟᱯᱮ ᱠᱩᱥᱤᱭᱟᱜ ᱯᱮ ᱵᱟᱯᱮ ᱠᱩᱥᱤᱭᱟᱜ ᱯᱮ ᱤᱫᱩ ᱪᱚ᱾ ᱛᱚ ᱯᱷᱟᱭᱱᱟᱞᱤ ᱱᱤᱭᱟᱹ ᱫᱷᱟᱣ ᱫᱚ ᱰᱤᱥᱟᱭᱤᱰ ᱠᱮᱜᱼᱟᱹᱧ ᱠᱤ ᱴᱷᱤᱠ ᱜᱮ, ᱦᱚᱲᱟᱜ ᱨᱤᱭᱟᱠᱥᱚᱱ ᱪᱚᱞᱚ ᱧᱮᱞ ᱞᱮᱜᱤᱧ ᱠᱤ ᱪᱮᱫ ᱞᱮᱠᱟ ᱠᱩᱥᱤᱭᱟᱜ ᱠᱟᱱᱟ ᱠᱚ ᱪᱮ ᱵᱟᱝᱟ ᱱᱚᱝᱠᱟᱱᱟᱜ ᱵᱷᱤᱰᱤᱭᱳᱥ᱾ ᱮᱱᱠᱷᱟᱱ ᱚᱱᱟ ᱞᱟᱹᱜᱤᱫ ᱱᱚᱣᱟ ᱵᱷᱤᱰᱤᱭᱳ ᱵᱮᱱᱟᱣ ᱠᱮᱜᱼᱟᱹᱧ᱾ ᱛᱚ ᱟᱯᱮ ᱪᱮᱫ ᱞᱮᱠᱟ ᱵᱩᱡᱷᱟᱹᱣ ᱠᱮᱜᱼᱟ ᱯᱮ, ᱯᱞᱤᱡᱽ ᱠᱚᱢᱮᱱᱴ ᱠᱟᱛᱮ ᱞᱟᱹᱭᱟᱹᱧ ᱯᱮ ᱠᱤ ᱱᱚᱝᱠᱟᱱᱟᱜ ᱵᱷᱤᱰᱤᱭᱳ ᱟᱞᱮ ᱠᱩᱥᱤᱭᱟᱜ ᱠᱟᱱᱟᱞᱮ ᱠᱤ ᱵᱟᱞᱮ ᱠᱩᱥᱤᱭᱟᱜ ᱠᱟᱱᱟ, ᱚᱱᱟ ᱦᱚᱸ ᱠᱚᱢᱮᱱᱴ ᱠᱟᱛᱮ ᱞᱟᱹᱭᱟᱹᱧ ᱯᱮ᱾ ᱡᱩᱫᱤ ᱟᱯᱮ ᱠᱩᱥᱤᱭᱟᱜ ᱠᱟᱱᱟ ᱯᱮ ᱪᱮ ᱱᱚᱝᱠᱟᱱᱟᱜ ᱵᱷᱤᱰᱤᱭᱳ, ᱮᱱᱠᱷᱟᱱ ᱱᱤᱛᱚᱝ ᱫᱚ ᱱᱚᱝᱠᱟᱱᱟᱜ ᱠᱚᱢᱮᱰᱤ ᱵᱷᱤᱰᱤᱭᱳ ᱜᱮ ᱟᱨᱦᱚᱸ ᱟᱹᱰᱤ ᱰᱷᱮᱨ ᱟᱹᱜᱩᱭᱟᱹᱧ ᱠᱤ ᱪᱤᱠᱟᱹᱛᱮ ᱠᱚᱱᱥᱮᱯᱴ ᱟᱹᱰᱤ ᱰᱷᱮᱨ ᱦᱮᱱᱟᱜᱼᱟ᱾ ᱛᱚ ᱯᱞᱤᱡᱽ ᱟᱯᱮ ᱞᱟᱹᱭᱟᱹᱧ ᱯᱮ᱾ ᱟᱨ ᱱᱚᱣᱟ ᱵᱷᱤᱰᱤᱭᱳ ᱫᱚ ᱥᱤᱨᱯ ᱮᱱᱴᱟᱨᱴᱮᱱᱢᱮᱱᱴ ᱯᱟᱨᱯᱟᱥ ᱞᱟᱹᱜᱤᱫ ᱠᱟᱱᱟ, ᱛᱚ ᱡᱟᱦᱟᱸᱭ ᱥᱮᱱᱴᱤᱢᱮᱱᱴ ᱠᱚ ᱡᱩᱫᱤ ᱦᱟᱨᱴ ᱟᱠᱟᱧ ᱮᱱᱠᱷᱟᱱ ᱫᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱛᱚ ᱵᱟᱥ ᱱᱚᱣᱟ ᱫᱚ ᱮᱠᱴᱟ ᱡᱳᱠ ᱦᱟᱛᱟᱣ ᱯᱮ, ᱮᱱᱴᱟᱨᱴᱮᱱᱢᱮᱱᱴ ᱦᱟᱛᱟᱣ ᱯᱮ, ᱟᱨ ᱵᱟᱥ ᱥᱟᱯᱳᱨᱴ ᱟᱠᱟ ᱛᱟᱦᱮᱱ ᱯᱮ᱾ ᱡᱩᱫᱤ ᱱᱚᱣᱟ ᱵᱷᱤᱰᱤᱭᱳ ᱠᱩᱥᱤᱭᱟᱜ ᱠᱟᱜ ᱯᱮ ᱮᱱᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ᱾ ᱟᱨ ᱯᱞᱤᱡᱽ ᱠᱚᱢᱮᱱᱴ ᱨᱮ ᱞᱟᱹᱭ ᱟᱞᱚ ᱯᱮ ᱦᱤᱲᱤᱧᱟ ᱠᱤ ᱦᱟᱸ ᱫᱤᱫᱤ ᱱᱚᱝᱠᱟᱱᱟᱜ ᱵᱷᱤᱰᱤᱭᱳ ᱧᱟᱢ ᱠᱟᱱᱟᱞᱮ, ᱪᱮ ᱫᱤᱫᱤ ᱱᱚᱝᱠᱟᱱᱟᱜ ᱵᱷᱤᱰᱤᱭᱳ ᱫᱚ ᱟᱞᱚᱢ ᱵᱮᱱᱟᱣᱟ, ᱡᱟᱦᱟᱱᱟᱜ ᱜᱮ ᱟᱯᱮ ᱢᱮᱱ ᱯᱮ ᱡᱟᱹᱨᱩᱲ᱾ ᱟᱨ ᱡᱚᱛᱚ ᱦᱚᱲ ᱠᱚ ᱤᱧ ᱯᱟᱥᱴᱟ ᱠᱷᱚᱱ ᱥᱟᱹᱜᱩᱱ ᱵᱟᱦᱟ᱾